ᱨᱟᱲᱟ ᱥᱮᱞᱮᱫ ᱡᱚᱦᱟᱨ, ᱤᱧ ᱥᱟᱨᱱᱟ ᱫᱷᱚᱨᱚᱢ ᱜᱩᱨᱩ ᱪᱮᱞᱟ᱾ ᱛᱮᱦᱮᱧ ᱚᱛᱮ ᱢᱟᱦᱟ ᱠᱟᱱ, ᱛᱮᱦᱮᱧ ᱫᱚ ᱵᱟᱹᱭᱥᱟᱹᱠᱷ ᱵᱚᱸᱜᱟ 15, ᱛᱮᱦᱮᱧ ᱫᱚ ᱵᱟᱹᱭᱥᱟᱹᱠᱷ ᱠᱩᱱᱟᱹᱢᱤ ᱠᱟᱱ᱾ ᱤᱧ ᱜᱮ ᱥᱟᱨᱱᱟ ᱫᱷᱚᱨᱚᱢ ᱜᱩᱨᱩ ᱪᱮᱞᱟ ᱠᱟᱹᱱᱟᱹᱧ, ᱥᱩᱥᱤᱞ ᱢᱩᱨᱢᱩ ᱩᱯᱨᱩᱢ ᱛᱤᱧ, ᱱᱚᱣᱟ ᱵᱮᱝᱜᱚᱞ ᱯᱚᱱᱚᱛ ᱠᱷᱚᱱᱟᱜ ᱤᱧ ᱢᱮᱱᱮᱫ, WB ᱠᱷᱚᱱᱟᱜ᱾ ᱱᱚᱜᱼᱚᱭ ᱦᱤᱛᱟᱹᱞ, ᱟᱵᱚ ᱟᱹᱫᱤᱢ ᱡᱟᱹᱛᱤ ᱠᱷᱮᱨᱣᱟᱲ ᱵᱚᱝᱥᱚ ᱠᱚᱣᱟᱜ ᱫᱷᱚᱨᱚᱢ ᱜᱨᱚᱱᱛᱷᱚ ᱫᱚ ᱦᱤᱛᱟᱹᱞ ᱠᱟᱱ᱾ ᱦᱤᱛ ᱦᱚᱨ ᱵᱟᱨ᱾ ᱢᱟ ᱮᱸᱜᱟᱧ ᱠᱚ ᱟᱹᱯᱩᱧ ᱠᱚ, ᱱᱚᱣᱟ ᱦᱤᱛᱟᱹᱞ ᱠᱷᱚᱱᱟᱜ ᱤᱧ ᱚᱞᱪᱤᱠᱤ ᱛᱤᱧ ᱯᱟᱥᱱᱟᱣᱮᱫ᱾ ᱢᱟ ᱥᱮᱨᱢᱟ ᱨᱮ ᱵᱤᱫᱩ ᱪᱟᱸᱫᱟᱱ ᱢᱮᱱᱟᱜ ᱠᱤᱱ, ᱟᱵᱚᱣᱟᱜ ᱡᱟᱱᱟᱢ ᱨᱚᱲ ᱛᱮ ᱚᱞ ᱟᱠᱟᱱ ᱦᱤᱛᱟᱹᱞ ᱵᱤᱫᱩ ᱪᱟᱸᱫᱟᱱ ᱛᱷᱩᱢ ᱫᱟᱲᱮ ᱛᱮ ᱜᱩᱨᱩ ᱜᱚᱢᱠᱮ ᱫᱚᱭ ᱢᱮᱱ ᱟᱠᱟᱫ ᱵᱚᱱᱟᱭ᱾ ᱚᱱᱟᱜᱤᱧ ᱞᱟᱹᱭᱮᱫ ᱛᱟᱵᱚᱱᱟ ᱱᱚᱣᱟ ᱦᱤᱛᱟᱹᱞ ᱠᱷᱚᱱ᱾ ᱢᱟ ᱛᱟᱦᱚᱞᱮ ᱮᱸᱜᱟᱧ ᱠᱚ ᱟᱹᱯᱩᱧ ᱠᱚ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱩᱱᱟᱹᱜ ᱫᱟᱲᱮ ᱛᱟᱦᱮᱱ ᱛᱩᱞᱩᱡ ᱛᱚᱢ ᱠᱟᱛᱮ ᱛᱟᱦᱮᱱ, ᱟᱢ ᱢᱟ ᱵᱟᱹᱱᱩᱜ ᱢᱮ ᱞᱮᱠᱟᱜᱮ ᱟᱢᱮᱢ ᱟᱴᱠᱟᱨᱮᱱ᱾ ᱫᱷᱚᱨᱢᱚ ᱫᱚ ᱩᱱᱟᱹᱜ ᱫᱟᱲᱮ ᱢᱮᱱᱟᱜ ᱛᱟᱭ, ᱦᱟᱹᱯᱤᱫ ᱢᱮᱱᱟᱭ, ᱚᱱᱠᱟ ᱟᱴᱠᱟᱨᱚᱜ ᱠᱟᱱ᱾ ᱟᱢ ᱢᱟ ᱵᱟᱹᱱᱩᱜ ᱢᱮ ᱞᱮᱠᱟᱜᱮ ᱟᱢᱮᱢ ᱟᱴᱠᱟᱨᱮᱱ᱾ ᱩᱱᱤ ᱫᱚ ᱵᱟᱹᱱᱩᱭᱟᱭ ᱫᱷᱚᱨᱢᱚ ᱫᱚ, ᱢᱮᱱᱠᱷᱟᱱ ᱥᱮᱨᱢᱟ ᱨᱮᱫᱚ ᱢᱮᱱᱟᱭᱟᱭ᱾ ᱟᱭᱟᱜ ᱫᱟᱲᱮ ᱫᱚ ᱥᱤᱧ ᱵᱚᱸᱜᱟ ᱨᱮ ᱚᱢ ᱟᱠᱟᱫ᱾ ᱥᱟᱨᱱᱟ ᱫᱷᱚᱨᱚᱢ ᱦᱤᱛᱟᱹᱞᱮ ᱢᱟᱨᱟᱝ ᱵᱩᱨᱩ ᱦᱤᱨᱞᱮ, ᱤᱧ ᱜᱮ ᱥᱟᱨᱱᱟ ᱫᱷᱚᱨᱚᱢ ᱜᱩᱨᱩ ᱪᱮᱞᱟ ᱥᱩᱥᱤᱞ ᱢᱩᱨᱢᱩ ᱩᱯᱨᱩᱢ ᱛᱤᱧ᱾ ᱤᱧ ᱯᱨᱚᱪᱟᱨᱮᱫ ᱛᱤᱧ ᱦᱚᱸᱜᱼᱚᱭ ᱦᱤᱛᱟᱹᱞ, ᱟᱵᱚᱣᱟᱜ ᱥᱟᱱᱛᱟᱲ ᱠᱚᱣᱟᱜ ᱫᱷᱚᱨᱚᱢ ᱜᱨᱚᱱᱛᱷᱚ ᱫᱚ ᱦᱤᱛᱟᱹᱞ ᱠᱟᱱ, ᱦᱤᱛ ᱦᱚᱨ ᱵᱟᱨ᱾ ᱯᱟᱸᱡᱟᱭ ᱢᱟᱵᱚᱱ᱾ ᱵᱤᱫᱩ ᱪᱟᱸᱫᱟᱱ ᱢᱮᱱᱟᱜ ᱠᱤᱱᱟ ᱥᱮᱨᱢᱟ ᱨᱮ, ᱩᱱᱠᱤᱱᱟᱜ ᱛᱷᱩᱢ ᱟᱥᱤᱥ ᱛᱮ ᱫᱷᱚᱨᱢᱚ ᱨᱮᱱ ᱵᱤᱫᱩ ᱪᱟᱸᱫᱟᱱ ᱢᱮᱱᱟᱜ ᱠᱤᱱ᱾ ᱚᱱᱟ ᱚᱞᱪᱤᱠᱤ ᱦᱚᱸᱜᱼᱚᱭ ᱧᱮᱞ ᱫᱟᱵᱚᱱ ᱡᱟᱦᱮᱨ ᱪᱤᱱᱦᱟᱹ ᱢᱮᱱᱟᱜ᱾ ᱛᱮᱦᱮᱧ ᱫᱚ ᱜᱩᱨᱩ ᱜᱚᱢᱠᱮᱭᱟᱜ ᱦᱚᱸ ᱡᱟᱱᱟᱢ ᱢᱟᱦᱟ ᱠᱟᱱ, ᱵᱟᱹᱭᱥᱟᱹᱠᱷ ᱠᱩᱱᱟᱹᱢᱤ ᱨᱮᱜᱮ ᱡᱟᱱᱟᱢ ᱞᱮᱱᱟᱭ᱾ ᱞᱟᱹᱭ ᱟᱠᱟᱫᱟᱭ ᱵᱟᱹᱭᱥᱟᱹᱠᱷ ᱠᱩᱱᱟᱹᱢᱤ ᱫᱤᱱ ᱨᱮ ᱢᱟᱱᱟᱣ ᱵᱟᱛᱟᱭ ᱛᱟᱵᱚᱱ ᱯᱮ᱾ ᱚᱱᱟ ᱞᱟᱹᱜᱤᱫ ᱛᱮ ᱱᱚᱜᱼᱚᱭ ᱵᱟᱹᱭᱥᱟᱹᱠᱷ ᱠᱩᱱᱟᱹᱢᱤ ᱥᱟᱨ ᱠᱚᱜ ᱥᱟᱹᱜᱩᱱ ᱠᱚᱜ ᱜᱩᱨᱩ ᱜᱚᱢᱠᱮ ᱡᱟᱱᱟᱢ ᱢᱟᱦᱟ, ᱥᱟᱨ ᱠᱚᱜ ᱥᱟᱹᱜᱩᱱ ᱠᱚᱜ᱾ ᱟᱵᱚᱣᱟᱜ ᱥᱟᱨᱱᱟ ᱫᱷᱚᱨᱚᱢ ᱥᱟᱨ ᱛᱮ ᱥᱟᱹᱜᱩᱱ ᱟᱠᱟᱱ, ᱚᱱᱟ ᱠᱷᱟᱹᱛᱤᱨ ᱟᱵᱚ ᱫᱚ ᱥᱟᱨᱱᱟ᱾ ᱢᱟ ᱮᱸᱜᱟᱧ ᱠᱚ ᱟᱹᱯᱩᱧ ᱠᱚ, ᱜᱩᱨᱩ ᱜᱚᱢᱠᱮ ᱦᱤᱛᱞᱮ, ᱥᱟᱨᱱᱟ ᱫᱷᱚᱨᱚᱢ ᱦᱤᱛᱞᱮ, ᱢᱟᱨᱟᱝ ᱵᱩᱨᱩ ᱦᱤᱨᱞᱮ᱾ ᱟᱨᱚᱧ ᱨᱚᱲ ᱛᱟᱵᱚᱱᱟ, ᱱᱤᱛᱚᱜ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱮᱸᱜᱟᱧ ᱠᱚ ᱟᱹᱯᱩᱧ ᱠᱚ, ᱡᱟᱦᱟᱸ ᱠᱚᱨᱮᱧ ᱮᱛᱚᱢ ᱠᱚᱧᱮ ᱥᱟᱢᱟᱝ ᱯᱟᱪᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱦᱤᱨᱞᱟᱹ ᱢᱟᱨᱟᱝ ᱵᱩᱨᱩ, ᱢᱟᱨᱟᱝ ᱵᱩᱨᱩ ᱦᱤᱨᱞᱮ᱾ ᱱᱚᱣᱟ ᱞᱟᱹᱭ ᱠᱟᱛᱮᱫ ᱜᱮ ᱱᱚᱰᱮᱧ ᱢᱩᱪᱟᱹᱫ ᱮᱫᱟ᱾ ᱜᱩᱨᱩ ᱜᱚᱢᱠᱮ ᱦᱤᱛᱞᱮ ᱡᱚᱦᱟᱨ, ᱦᱤᱛᱞᱮ ᱟᱠᱟᱱ᱾ ᱢᱟ ᱪᱮᱫᱚᱜ ᱛᱟᱵᱚᱱ ᱯᱮ ᱚᱞᱪᱤᱠᱤ ᱛᱮ᱾ ᱡᱚᱦᱟᱨ᱾